Praise the Lord, hallelujah. ᱯᱨᱚᱵᱷᱩᱣᱟᱜ ᱢᱚᱦᱤᱢᱟ ᱦᱩᱭᱩᱜ ᱛᱟᱭ ᱢᱟ᱾ ᱯᱨᱚᱛᱷᱚᱢ ᱨᱮ ᱤᱥᱚᱨ ᱤᱧ ᱜᱩᱱ ᱢᱟᱱᱟᱣ ᱡᱚᱦᱟᱨ ᱤᱧ ᱮᱢᱟᱭ ᱠᱟᱱᱟ᱾ ᱪᱮᱫᱟᱜ ᱡᱮ ᱩᱱᱤ ᱤᱥᱚᱨ ᱤᱧ ᱮᱢᱟᱭ ᱠᱟᱱᱟ ᱜᱩᱱ ᱢᱟᱱᱟᱣ ᱡᱚᱦᱟᱨ, ᱪᱮᱫᱟᱜ ᱡᱮ ᱩᱱᱤ ᱜᱮ ᱢᱟᱨᱟᱝ ᱯᱨᱚᱵᱷᱩ, ᱚᱠᱚᱭ ᱛᱤᱦᱤᱧ ᱤᱧᱮ ᱵᱟᱧᱪᱟᱣ ᱠᱟᱹᱫᱤᱧ ᱟᱨ ᱯᱨᱚᱵᱷᱩ ᱟᱹᱰᱤ ᱢᱚᱡᱽ ᱮ ᱫᱚᱦᱚ ᱟᱠᱟᱫᱤᱧᱟ᱾ ᱟᱨ ᱥᱮ ᱨᱩᱣᱟᱹ ᱦᱟᱹᱥᱩ ᱠᱷᱚᱱ ᱦᱚᱸᱭ ᱵᱟᱧᱪᱟᱣ ᱮ ᱫᱚᱦᱚ ᱟᱠᱟᱫᱤᱧᱟ᱾ ᱟᱨ ᱪᱮᱫ ᱥᱚᱢᱚᱥᱥᱟ ᱦᱚᱸ ᱵᱟᱹᱱᱩᱜᱼᱟ, ᱠᱟᱨᱚᱱ ᱚᱱᱟ ᱫᱚ ᱤᱥᱚᱨᱟᱜ ᱫᱟᱭᱟ ᱫᱩᱞᱟᱹᱲ ᱠᱟᱱᱟ᱾ ᱛᱚ ᱛᱤᱦᱤᱧ ᱡᱚᱛᱚ ᱦᱚᱲ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱧᱩᱛᱩᱢ ᱤᱧ ᱟᱛᱟᱝ ᱫᱟᱨᱟᱢᱮᱫ ᱵᱚᱱ ᱠᱟᱹᱱᱟᱹᱧ᱾ ᱟᱨ ᱟᱯᱮ ᱦᱚᱸᱜᱼᱚᱭ ᱛᱤᱦᱤᱧ ᱱᱚᱣᱟ ᱪᱮᱱᱮᱞ ᱯᱮ ᱧᱮᱞᱮᱫ ᱠᱟᱱ, ᱚᱠᱚᱭ ᱚᱠᱚᱭ ᱯᱮ ᱢᱮᱱᱟᱜ ᱯᱮ ᱞᱟᱦᱟ ᱠᱷᱚᱱ ᱱᱚᱣᱟ ᱪᱮᱱᱮᱞ ᱯᱮ ᱧᱮᱞᱮᱫ ᱠᱟᱱ, ᱟᱨ ᱱᱟᱣᱟ ᱥᱮᱨᱮᱧ ᱠᱚᱧ ᱟᱯᱞᱳᱰ ᱞᱮᱠᱷᱟᱡ ᱟᱹᱰᱤ ᱢᱚᱡᱽ ᱯᱮ ᱧᱮᱞ ᱫᱟᱯᱮ ᱟᱨ ᱯᱮ ᱪᱮᱫ ᱫᱟ᱾ ᱟᱨ ᱟᱹᱰᱤ ᱥᱟᱨᱦᱟᱣ, ᱤᱥᱚᱨ ᱠᱟᱛᱷᱟ ᱯᱮ ᱟᱸᱡᱚᱢ ᱫᱟ ᱟᱨ ᱥᱮᱨᱮᱧ ᱠᱚᱯᱮ ᱪᱮᱫ ᱫᱟ, ᱟᱸᱡᱚᱢ ᱫᱟᱯᱮ ᱥᱮᱨᱮᱧ ᱠᱚᱦᱚᱸ, ᱯᱨᱚᱵᱷᱩ ᱟᱯᱮ ᱵᱷᱚᱨ ᱟᱯᱮᱭᱟ᱾ ᱟᱨ ᱛᱤᱦᱤᱧ ᱚᱠᱚᱭ ᱱᱟᱣᱟ ᱜᱮ ᱡᱩᱫᱤ ᱯᱮ ᱧᱮᱞᱮᱫ ᱠᱟᱱ ᱠᱷᱟᱡ ᱯᱨᱚᱛᱷᱚᱢ ᱵᱟᱨ ᱱᱚᱣᱟ ᱪᱮᱱᱮᱞ ᱨᱮ, ᱛᱚ ᱟᱯᱮ ᱦᱚᱸ ᱟᱹᱰᱤ ᱠᱟᱡᱟᱠ ᱜᱩᱱ ᱢᱟᱱᱟᱣ ᱡᱚᱦᱟᱨᱤᱧ ᱮᱢᱟ ᱯᱮ ᱠᱟᱱᱟ᱾ ᱯᱨᱚᱵᱷᱩ ᱦᱚᱸ ᱟᱯᱮ ᱥᱚᱸᱜᱮ ᱮ ᱛᱟᱦᱮᱱ ᱢᱟ ᱟᱨ ᱤᱥᱚᱨᱮ ᱵᱷᱚᱨ ᱟᱯᱮ ᱢᱟ᱾ ᱛᱤᱦᱤᱧ ᱢᱤᱫᱴᱮᱡ ᱥᱮᱨᱮᱧᱟᱹᱧ, ᱟᱨ ᱱᱚᱣᱟ ᱥᱮᱨᱮᱧ ᱫᱚ ᱟᱹᱰᱤ ᱢᱚᱡᱽ ᱥᱮᱨᱮᱧ ᱠᱟᱱᱟ ᱟᱨ ᱟᱹᱰᱤ ᱢᱚᱡᱽ ᱤᱧ ᱞᱟᱹᱜᱤᱫ ᱢᱤᱫᱴᱮᱡ ᱜᱟᱣᱟᱦᱤ ᱞᱮᱠᱟ ᱤᱧ ᱢᱮᱱ ᱫᱟᱲᱮᱭᱟᱜᱼᱟ᱾ ᱪᱮᱫᱟᱜ ᱡᱮ ᱱᱚᱣᱟ ᱥᱮᱨᱮᱧ ᱱᱚᱝᱠᱟᱭ ᱢᱮᱱᱫᱟ ᱡᱮ ᱪᱮᱫ ᱤᱧ ᱡᱚᱢᱟ ᱟᱨ ᱪᱮᱫ ᱤᱧ ᱧᱩᱭᱟ, ᱦᱮᱸ? ᱚᱱᱟ ᱞᱟᱹᱜᱤᱫ ᱫᱚ ᱵᱟᱹᱧ ᱪᱤᱱᱛᱟᱹᱜᱼᱟ, ᱪᱮᱫᱟᱜ ᱡᱮ ᱤᱥᱚᱨ ᱜᱮ ᱵᱟᱰᱟᱭᱟ᱾ ᱛᱚ ᱤᱧ ᱛᱤᱱᱨᱮ ᱤᱧ ᱦᱚᱸ ᱚᱠᱟ ᱥᱚᱢᱚᱭ ᱱᱚᱝᱠᱟ ᱢᱩᱥᱠᱤᱞ ᱨᱤᱧ ᱛᱤᱥ ᱦᱚᱸᱧ ᱛᱟᱦᱮᱸ ᱠᱟᱱ ᱥᱚᱢᱚᱭ ᱨᱮ, ᱤᱧ ᱨᱮᱱ ᱜᱚᱲᱚ ᱠᱚ ᱦᱚᱲ ᱵᱟᱠᱚ ᱛᱟᱦᱮᱸ ᱠᱟᱱᱟ, ᱥᱮ ᱡᱚᱛᱚ ᱢᱩᱥᱠᱤᱞ ᱨᱤᱧ ᱛᱟᱦᱮᱸ ᱠᱟᱱᱟ ᱢᱤᱫ ᱥᱚᱢᱚᱭ᱾ ᱟᱨ ᱩᱱ ᱥᱚᱢᱚᱭ ᱨᱮ ᱢᱟᱛᱨᱚ ᱤᱧ ᱱᱚᱣᱟ ᱥᱮᱨᱮᱧ, ᱩᱱ ᱛᱤᱨᱮ ᱤᱧ ᱢᱩᱥᱠᱤᱞ ᱨᱤᱧ ᱛᱟᱦᱮᱱ, ᱥᱮ ᱢᱚᱱ ᱨᱮ ᱥᱟᱱᱛᱤ ᱵᱟᱹᱧ ᱟᱹᱭᱠᱟᱹᱣᱮᱫ ᱠᱟᱱ ᱛᱟᱦᱮᱸᱜᱼᱟ, ᱟᱨ ᱥᱮ ᱪᱮᱫ ᱠᱚᱪᱚ ᱞᱟᱜᱟᱣᱤᱧ ᱠᱟᱱ ᱛᱟᱦᱮᱸᱜᱼᱟ, ᱵᱟᱹᱧ ᱠᱩᱞᱟᱹᱜ ᱠᱟᱱ ᱛᱟᱦᱮᱸᱜᱼᱟ, ᱥᱮ ᱤᱧ ᱴᱷᱮᱱ ᱤᱱᱟᱹᱜ ᱮᱵᱮᱞᱮᱵᱮᱞ ᱯᱚᱭᱥᱟ ᱥᱮ ᱴᱟᱠᱟ ᱦᱚᱸ ᱵᱟᱝ ᱛᱟᱦᱮᱸ ᱠᱟᱱ ᱛᱤᱧᱟᱹ᱾ ᱛᱚᱵᱮ ᱠᱷᱟᱱ ᱱᱚᱣᱟ ᱤᱧ ᱩᱱ ᱥᱚᱢᱚᱭ ᱤᱧ ᱱᱚᱣᱟᱧ ᱥᱮᱨᱮᱧᱮᱫ ᱠᱟᱱ ᱛᱟᱦᱮᱸᱜᱼᱟ᱾ ᱛᱤᱨᱮ ᱱᱚᱣᱟᱧ ᱥᱮᱨᱮᱧᱟ, ᱩᱱᱨᱮ ᱥᱟᱹᱨᱤᱜᱮ ᱯᱨᱚᱵᱷᱩ ᱨᱮ ᱤᱧᱟᱹᱜ ᱢᱚᱱ ᱟᱨᱦᱚᱸ ᱥᱩᱨᱩᱜ ᱠᱟᱱ ᱛᱟᱦᱮᱸᱜᱼᱟ, ᱟᱨ ᱤᱥᱚᱨ ᱪᱮᱛᱟᱱ ᱢᱤᱫᱴᱮᱱ ᱵᱷᱚᱨᱥᱟ ᱦᱤᱡᱩᱜ ᱠᱟᱱ ᱛᱟᱦᱮᱸᱜᱼᱟ, ᱟᱨ ᱤᱧᱟᱹᱜ ᱢᱚᱱ ᱨᱮ ᱚᱱᱛᱚᱨ ᱨᱮ ᱥᱟᱱᱛᱤ ᱦᱤᱡᱩᱜ ᱠᱟᱱ ᱛᱟᱦᱮᱸᱜᱼᱟ᱾ ᱛᱚ ᱛᱤᱦᱤᱧ ᱱᱚᱣᱟᱧ ᱥᱮᱨᱮᱧᱟ᱾ ᱟᱨ ᱵᱟᱭᱵᱮᱞ ᱪᱮᱫ ᱞᱮᱠᱟᱭ ᱢᱮᱱᱫᱟ ᱡᱮ ᱟᱞᱚᱯᱮ ᱪᱤᱱᱛᱟᱹᱜᱼᱟ, ᱟᱞᱚᱯᱮ ᱪᱤᱱᱛᱟᱹᱜᱼᱟ, ᱟᱨ ᱟᱯᱮᱭᱟᱜ ᱪᱮᱫ ᱪᱤᱱᱛᱟᱹ ᱠᱚ ᱢᱮᱱᱟᱜᱼᱟ, ᱡᱚᱛᱚ ᱚᱱᱟ ᱫᱚ ᱯᱨᱚᱵᱷᱩ ᱡᱤᱥᱩ ᱢᱟᱹᱥᱤ ᱴᱷᱮᱡ ᱡᱤᱢᱟᱹᱭ ᱯᱮ, ᱡᱚᱛᱚ ᱡᱤᱥᱩ ᱢᱟᱹᱥᱤ ᱮᱢᱟᱭ ᱯᱮ᱾ ᱪᱮᱫ ᱞᱮᱠᱟ ᱩᱱᱠᱩ ᱪᱮᱬᱮ ᱠᱚ ᱩᱰᱟᱹᱜ ᱠᱟᱱᱟ, ᱦᱮᱸ, ᱩᱱᱠᱩ ᱩᱰᱟᱹᱜ ᱠᱟᱱᱟ ᱠᱚ, ᱚᱛ ᱨᱮ ᱵᱟᱠᱚ ᱧᱤᱨᱟᱹᱜ ᱠᱟᱱᱟ, ᱟᱨ ᱩᱱᱠᱩ ᱪᱟᱥᱵᱟᱥ ᱵᱟᱹᱱᱩᱜ ᱛᱟᱠᱚᱣᱟ, ᱮᱱᱦᱚᱸ ᱠᱚ ᱡᱚᱢᱮᱫ ᱠᱟᱱ ᱜᱮᱭᱟ᱾ ᱟᱨ ᱤᱥᱥᱚᱨ ᱢᱚᱡᱽ ᱜᱮ ᱩᱱᱠᱩᱭ ᱫᱚᱦᱚ ᱠᱟᱜ ᱠᱚᱣᱟ᱾ ᱛᱚ ᱩᱱᱠᱩ ᱪᱮᱬᱮ ᱠᱷᱚᱱ ᱦᱚᱸ ᱟᱵᱚ ᱫᱚᱵᱚᱱ ᱫᱟᱢᱤ ᱜᱮᱭᱟ, ᱟᱵᱚ ᱫᱚᱵᱚᱱ ᱫᱟᱢᱟᱱ ᱜᱮᱭᱟ᱾ ᱛᱚ ᱤᱥᱥᱚᱨ ᱪᱮᱫ ᱟᱵᱚ ᱢᱚᱡᱽ ᱛᱮ ᱵᱟᱭ ᱫᱚᱦᱚ ᱵᱚᱱᱟ? ᱪᱮᱫ ᱤᱥᱥᱚᱨ ᱟᱵᱚ ᱵᱟᱭ ᱮᱢᱟ ᱵᱚᱱᱟ? ᱮᱢᱟ ᱵᱚᱱ ᱜᱮᱭᱟᱭ᱾ ᱚᱱᱟ ᱠᱟᱨᱚᱱ ᱛᱮ ᱵᱚᱭᱦᱟ ᱢᱤᱥᱨᱟ ᱠᱚ, ᱛᱤᱦᱤᱧ ᱪᱮᱫ ᱱᱚᱣᱟ ᱪᱮᱱᱮᱞ ᱯᱮ ᱧᱮᱞᱮᱫ ᱠᱟᱱ, ᱟᱞᱚ ᱯᱮ ᱪᱤᱱᱛᱟᱹᱜᱼᱟ, ᱯᱨᱚᱵᱷᱩ ᱨᱮ ᱵᱷᱚᱨᱥᱟ ᱫᱚᱦᱚᱭ ᱯᱮ᱾ ᱢᱟᱛᱨᱚ ᱡᱤᱥᱩ ᱥᱮ ᱠᱚᱭᱚᱜ ᱯᱮ ᱟᱨ ᱠᱚᱭ ᱯᱮ, ᱟᱯᱮ ᱡᱤᱵᱚᱱ ᱡᱤᱥᱩ ᱢᱟᱹᱥᱤ ᱡᱤᱢᱟᱹᱣᱟᱭ ᱯᱮ᱾ ᱯᱨᱚᱵᱷᱩ ᱟᱯᱮ ᱵᱷᱚᱨ ᱟᱯᱮᱭᱟ᱾ ᱥᱟᱹᱨᱤᱜᱮ ᱢᱟᱹᱥᱤᱭᱟᱜ ᱫᱩᱞᱟᱹᱲ ᱫᱚ ᱟᱹᱰᱤ ᱢᱟᱨᱟᱝᱟ, ᱟᱹᱰᱤ ᱠᱟᱡᱟᱠ ᱮ ᱫᱩᱞᱟᱹᱲᱮᱫ ᱵᱚᱱ ᱠᱟᱱᱟ᱾ ᱚᱱᱟᱛᱮ ᱫᱮᱞᱟ ᱩᱱᱤ ᱨᱮᱜᱮ ᱟᱵᱚ ᱵᱷᱚᱨᱥᱟ ᱵᱚᱱ ᱫᱚᱦᱚᱭᱟ᱾ ᱥᱳ, ᱛᱚ ᱢᱤᱫᱴᱮᱡ ᱵᱚᱱ ᱤᱧ ᱥᱮᱨᱮᱧᱟ ᱟᱨ ᱡᱚᱛᱚ ᱦᱚᱲ ᱯᱮ ᱥᱮᱨᱮᱧ ᱫᱟᱲᱮᱭᱟᱜᱼᱟ ᱟᱨ ᱯᱮ ᱪᱮᱫ ᱫᱟᱲᱮᱭᱟᱜᱼᱟ ᱱᱚᱣᱟ ᱥᱮᱨᱮᱧ᱾ ᱟᱨ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱥᱮᱨᱮᱧ ᱟᱸᱡᱚᱢ ᱛᱮ, ᱛᱚ ᱠᱚᱢᱮᱱᱴ ᱠᱟᱛᱮ ᱵᱟᱲᱟᱭ ᱦᱚᱪᱚᱧ ᱯᱮ ᱤᱧ ᱦᱚᱸ᱾ ᱟᱨ ᱛᱚ ᱡᱩᱫᱤ ᱡᱟᱦᱟᱸᱭ ᱱᱟᱣᱟ ᱜᱮᱯᱮ ᱧᱮᱞᱮᱫ ᱠᱟᱱ ᱠᱷᱟᱡ, ᱛᱚ ᱟᱯᱮ ᱥᱚᱸᱜᱮ ᱛᱮ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨ ᱚᱠᱚᱭ ᱠᱚᱯᱮ ᱥᱟᱵᱥᱠᱨᱟᱭᱤᱵ ᱠᱟᱜ, ᱟᱹᱰᱤ ᱥᱟᱨᱦᱟᱣ᱾ ᱥᱳ ᱟᱯᱮ ᱠᱚᱢᱮᱱᱴᱥ ᱨᱮ ᱞᱟᱹᱭᱟᱹᱧ ᱯᱮ ᱪᱮᱫ ᱞᱮᱠᱟ ᱯᱮ ᱟᱹᱭᱠᱟᱹᱣ ᱫᱟ ᱥᱮᱨᱮᱧ ᱟᱨ ᱪᱮᱫ ᱞᱮᱠᱟ ᱯᱮ ᱟᱸᱡᱚᱢ ᱫᱟ᱾ ᱛᱚ ᱫᱮᱞᱟ ᱵᱚᱱ ᱥᱮᱨᱮᱧᱟ ᱛᱚᱵᱮ᱾ ᱥᱮᱨᱮᱧ ᱯᱮ ᱟᱸᱡᱚᱢ ᱠᱮᱫ ᱠᱟᱨᱚᱱ ᱛᱮ ᱤᱥᱚᱨ ᱟᱯᱮ ᱵᱷᱚᱨ ᱟᱯᱮ ᱢᱟ, ᱟᱨ ᱤᱥᱚᱨ ᱟᱯᱮ ᱥᱚᱸᱜᱮ ᱛᱟᱦᱮᱱ ᱢᱟ᱾ ᱱᱚᱣᱟ ᱥᱮᱨᱮᱧ ᱟᱯᱮ ᱦᱚᱸ ᱯᱮ ᱢᱚᱱ ᱞᱟᱜᱟᱣ ᱠᱟᱛᱮ ᱥᱮᱨᱮᱧ ᱯᱮ ᱟᱨ ᱤᱥᱚᱨ ᱜᱩᱱ ᱢᱟᱱᱟᱣ ᱡᱚᱦᱟᱨᱟᱭ ᱯᱮ᱾ ᱟᱨ ᱩᱱᱤ ᱨᱮ ᱵᱷᱚᱨᱥᱟ ᱫᱚᱦᱚᱭ ᱯᱮ ᱡᱤᱥᱩ ᱨᱮ, ᱪᱮᱫᱟᱜ ᱡᱮ ᱩᱱᱤ ᱟᱵᱚ ᱞᱟᱹᱜᱤᱫ ᱮ ᱪᱤᱱᱛᱟᱹᱜ ᱠᱟᱱᱟ, ᱟᱵᱚ ᱞᱟᱹᱜᱤᱫ ᱢᱚᱡᱽ ᱮ ᱦᱩᱫᱤᱥ ᱫᱟ, ᱡᱟᱣᱜᱮ ᱟᱯᱮ ᱞᱟᱹᱜᱤᱫ ᱢᱚᱡᱽ ᱮ ᱦᱩᱫᱤᱥ ᱫᱟ᱾ ᱚᱱᱟᱛᱮ ᱩᱱᱤ ᱯᱨᱚᱵᱷᱩ ᱜᱩᱱ ᱢᱟᱱᱟᱣ ᱡᱚᱦᱟᱨ ᱮᱢᱟᱭ ᱯᱮ ᱡᱚᱛᱚ ᱦᱚᱲ᱾ ᱥᱳ ᱟᱹᱰᱤ ᱥᱟᱨᱦᱟᱣ ᱟᱨᱦᱚᱸ ᱢᱤᱫ ᱫᱷᱟᱣ ᱮᱢᱟ ᱯᱮ ᱠᱟᱱᱟ ᱱᱤᱭᱟᱹ ᱪᱮᱱᱮᱞ ᱧᱮᱞ ᱠᱟᱨᱚᱱ ᱛᱮ᱾ ᱟᱨ ᱡᱩᱫᱤ ᱡᱟᱦᱟᱸᱭ ᱟᱨᱦᱚᱸ ᱱᱚᱣᱟ ᱪᱮᱱᱮᱞ ᱱᱟᱣᱟ ᱜᱮᱯᱮ ᱧᱮᱞᱮᱫ ᱠᱟᱱ ᱠᱷᱟᱡ, ᱥᱚᱸᱜᱮ ᱛᱮ ᱥᱟᱵᱥᱠᱨᱟᱭᱤᱵ ᱛᱟᱵᱚᱱ ᱯᱮ᱾ ᱟᱨ ᱦᱤᱡᱩᱜᱼᱟ ᱫᱟᱨᱟᱭᱟ ᱫᱤᱱ ᱨᱮ ᱡᱮᱢᱚᱱ ᱟᱨᱦᱚᱸ ᱱᱚᱝᱠᱟ ᱢᱚᱡᱽ ᱢᱚᱡᱽ ᱤᱥᱚᱨ ᱠᱟᱛᱷᱟ ᱟᱨ ᱥᱮᱨᱮᱧ ᱯᱮ ᱟᱸᱡᱚᱢ ᱫᱟᱲᱮᱭᱟᱜᱼᱟ᱾ ᱛᱚ ᱢᱟ ᱛᱚᱵᱮ ᱢᱚᱡᱽ ᱛᱮ ᱛᱟᱦᱮᱱ ᱛᱟᱵᱚᱱ ᱯᱮ ᱟᱨ ᱯᱨᱚᱵᱷᱩ ᱨᱮ ᱵᱷᱚᱨᱥᱟ ᱫᱚᱦᱚᱭ ᱯᱮ, ᱠᱚᱭ ᱡᱚᱝ ᱨᱮ ᱛᱟᱦᱮᱱ ᱯᱮ ᱤᱥᱚᱨ ᱴᱷᱮᱱ, ᱟᱨ ᱠᱩᱥᱤ ᱛᱮ ᱛᱟᱦᱮᱱ ᱛᱟᱵᱚᱱ ᱯᱮ᱾ ᱢᱟ ᱛᱚᱵᱮ ᱡᱚᱛᱚ ᱠᱚ ᱤᱥᱚᱨ ᱯᱮ᱾